ᱵᱚᱭᱦᱟ ᱠᱚ, ᱢᱟᱲᱟᱝ ᱨᱮ ᱤᱧ ᱥᱮᱫ ᱠᱷᱚᱱ ᱡᱚᱦᱟᱨ᱾ ᱟᱨ ᱛᱮᱦᱮᱧᱟᱜ ᱵᱷᱤᱰᱤᱭᱳ ᱨᱮ ᱢᱤᱫ ᱵᱟᱨ ᱠᱟᱛᱷᱟ ᱵᱚᱱ ᱜᱟᱞᱢᱟᱨᱟᱣᱟ᱾ ᱛᱮᱦᱮᱧᱟᱜ ᱵᱷᱤᱰᱤᱭᱳ ᱫᱚ ᱩᱱᱠᱩ ᱞᱟᱹᱜᱤᱫ ᱠᱟᱱᱟ, ᱚᱠᱚᱭ ᱫᱚ ᱰᱨᱳᱱ ᱩᱰᱟᱹᱣ ᱨᱮ ᱛᱷᱚᱲᱟ ᱥᱚᱠᱤᱱ ᱢᱮᱱᱟᱜ ᱠᱚᱣᱟ, ᱥᱮ ᱰᱨᱳᱱ ᱩᱰᱟᱹᱣ ᱠᱚ ᱢᱮᱱ ᱮᱫᱟ, ᱥᱮ ᱰᱨᱳᱱ ᱛᱮ ᱡᱟᱦᱟᱱᱟᱜ ᱟᱠᱚᱣᱟᱜ ᱵᱷᱤᱰᱤᱭᱳ ᱥᱩᱴ ᱠᱚ ᱢᱮᱱ ᱮᱫᱟ, ᱚᱱᱠᱟᱱ ᱠᱚ ᱞᱟᱹᱜᱤᱫ ᱠᱟᱱᱟ ᱛᱮᱦᱮᱧ ᱤᱧᱟᱹᱜ ᱵᱷᱤᱰᱤᱭᱳ ᱫᱚ᱾ ᱛᱚ ᱫᱮᱞᱟ ᱱᱚᱣᱟ ᱵᱷᱤᱰᱤᱭᱳ ᱨᱮ ᱛᱮᱦᱮᱧ ᱵᱚᱱ ᱧᱮᱞ ᱞᱟᱹᱜᱤᱫ ᱰᱨᱳᱱ ᱵᱟᱵᱚᱛ ᱨᱮ ᱢᱤᱫ ᱵᱟᱨ ᱠᱟᱛᱷᱟ᱾ ᱛᱚ ᱚᱱᱟ ᱰᱨᱳᱱ ᱵᱟᱵᱚᱛ ᱨᱮ ᱡᱟᱦᱟᱱᱟᱜ ᱵᱟᱰᱟᱭ, ᱚᱱᱟ ᱢᱟᱲᱟᱝ ᱨᱮ ᱫᱮᱞᱟ ᱵᱚᱱ ᱧᱮᱞ ᱞᱟᱹᱜᱤᱫ ᱰᱨᱳᱱ ᱟᱨ ᱰᱨᱳᱱ ᱨᱮᱭᱟᱜ ᱥᱚᱴᱥ ᱛᱤᱱᱟᱹᱜ ᱪᱮᱦᱨᱟ ᱧᱮᱞᱚᱜᱼᱟ᱾ ᱛᱚ ᱫᱮᱞᱟ ᱵᱮᱜᱚᱨ ᱵᱤᱞᱚᱢ ᱛᱮ ᱛᱮᱦᱮᱧ ᱟᱵᱚᱣᱟᱜ ᱵᱷᱤᱰᱤᱭᱳ ᱨᱮᱵᱚᱱ ᱦᱮᱡ ᱞᱮᱱ ᱜᱮ ᱟᱨ ᱵᱚᱱ ᱮᱛᱚᱦᱚᱵ ᱞᱮᱜᱮ ᱟᱵᱚᱣᱟᱜ ᱵᱷᱤᱰᱤᱭᱳ᱾ ᱵᱚᱭᱦᱟ ᱠᱚ, ᱤᱧ ᱞᱟᱹᱭ ᱟᱯᱮᱭᱟ, ᱡᱟᱦᱟᱸᱭ ᱜᱮ ᱰᱨᱳᱱ ᱠᱤᱨᱤᱧ ᱯᱮ ᱢᱮᱱ ᱮᱫᱟ ᱥᱮ ᱰᱨᱳᱱ ᱩᱰᱟᱹᱣ ᱯᱮ ᱢᱮᱱ ᱮᱫᱟ, ᱛᱚ ᱚᱱᱟ ᱠᱷᱚᱱ ᱢᱟᱲᱟᱝ ᱨᱮ ᱰᱨᱳᱱ ᱵᱟᱵᱚᱛ ᱨᱮ ᱢᱤᱫ ᱵᱟᱨ ᱠᱟᱛᱷᱟ ᱵᱟᱰᱟᱭ ᱫᱚ ᱟᱹᱰᱤ ᱡᱟᱹᱨᱩᱲ ᱜᱮᱭᱟ᱾ ᱰᱨᱳᱱ ᱫᱚ ᱫᱩᱱᱤᱭᱟᱹ ᱨᱮ ᱟᱭᱢᱟ ᱞᱮᱠᱟᱱᱟᱜ ᱠᱳᱢᱯᱟᱱᱤ ᱨᱮᱭᱟᱜ ᱧᱟᱢᱚᱜ ᱠᱟᱱᱟ, ᱯᱩᱨᱟᱹ ᱣᱟᱨᱞᱰ ᱨᱮ ᱟᱭᱢᱟ ᱞᱮᱠᱟᱱ ᱠᱳᱢᱯᱟᱱᱤ ᱢᱮᱱᱟᱜᱼᱟ, ᱢᱮᱱᱠᱷᱟᱱ ᱛᱮᱦᱮᱧ ᱵᱚᱱ ᱜᱟᱞᱢᱟᱨᱟᱣᱟ ᱟᱵᱚ ᱫᱚ ᱵᱟᱨᱭᱟ ᱠᱳᱢᱯᱟᱱᱤ ᱵᱟᱵᱚᱛ ᱨᱮ, ᱚᱠᱟᱴᱟᱜ ᱫᱚ ᱣᱟᱨᱞᱰ ᱯᱷᱮᱢᱟᱥ ᱠᱳᱢᱯᱟᱱᱤ ᱠᱟᱱᱟ᱾ ᱛᱚ ᱯᱟᱹᱦᱤᱞ ᱩᱛᱟᱹᱨᱟᱜ ᱰᱨᱳᱱ, ᱯᱟᱹᱦᱤᱞ ᱩᱛᱟᱹᱨᱟᱜ ᱠᱳᱢᱯᱟᱱᱤ ᱫᱚ ᱤᱧ ᱞᱟᱹᱭ ᱟᱯᱮᱭᱟ ᱡᱮ ᱡᱟᱦᱟᱸᱭ ᱠᱚᱢ ᱵᱟᱡᱮᱴ ᱨᱮ ᱠᱤᱨᱤᱧ ᱯᱮ ᱢᱮᱱᱮᱫ ᱠᱟᱱ ᱠᱷᱟᱡ, ᱛᱚ ᱚᱱᱟ ᱠᱚ ᱞᱟᱹᱜᱤᱫ ᱫᱚ ᱢᱤᱫᱴᱟᱝ ᱠᱳᱢᱯᱟᱱᱤ ᱢᱮᱱᱟᱜᱼᱟ, ᱥᱚᱢᱤ MI drone. Company ᱨᱮᱭᱟᱜ ᱫᱚ ᱤᱧ ᱵᱟᱨᱭᱟ ᱜᱮ ᱧᱮᱞ ᱟᱠᱟᱫᱟ ᱢᱚᱰᱮᱞ, ᱚᱠᱟᱴᱟᱜ ᱫᱚ ᱛᱷᱚᱲᱟ ᱴᱷᱤᱠ ᱴᱷᱟᱠ ᱢᱟᱪᱷᱟ ᱢᱮᱱᱟᱜᱼᱟ᱾ ᱯᱟᱹᱦᱤᱞᱟᱜ ᱢᱚᱰᱮᱞ ᱫᱚ ᱦᱩᱭᱩᱜ ᱠᱟᱱᱟ, ᱚᱠᱟ ᱠᱟᱹᱴᱤᱡ ᱢᱟᱪᱷᱟ ᱰᱨᱳᱱ ᱠᱟᱱᱟ, ᱥᱚᱢᱤ X8 SE᱾ ᱚᱱᱟ ᱰᱨᱳᱱ ᱫᱚ ᱛᱷᱚᱲᱟ ᱠᱟᱹᱴᱤᱡ ᱢᱟᱪᱷᱟ ᱜᱮᱭᱟ, ᱢᱮᱱᱠᱷᱟᱱ ᱢᱚᱡᱽ ᱚᱱᱟ ᱨᱮᱦᱚᱸ ᱯᱷᱮᱥᱤᱞᱤᱴᱤ ᱠᱚ ᱮᱢ ᱠᱟᱣᱫᱟ, ᱢᱚᱡᱽ ᱚᱱᱟ ᱰᱨᱳᱱ ᱠᱟᱱᱟ ᱡᱟᱦᱟᱸᱭ ᱵᱤᱜᱤᱱᱟᱨᱥ ᱠᱚ ᱞᱟᱹᱜᱤᱫ᱾ ᱟᱨ ᱚᱠᱚᱭ ᱛᱷᱚᱲᱟ ᱛᱷᱚᱲᱟ ᱩᱰᱟᱹᱣ ᱵᱟᱲᱟᱭᱟ ᱩᱱᱠᱩ ᱞᱟᱹᱜᱤᱫ ᱠᱟᱱᱟ ᱱᱚᱣᱟ ᱰᱨᱳᱱ ᱫᱚ᱾ ᱟᱨ ᱥᱚᱢᱤ ᱨᱮᱭᱟᱜ ᱟᱨᱦᱚᱸ ᱞᱟᱹᱴᱩ ᱢᱟᱪᱷᱟ ᱰᱨᱳᱱ ᱧᱟᱢᱚᱜ ᱠᱟᱱᱟ, ᱚᱠᱟᱴᱟᱜ ᱫᱚ 4K quality ᱨᱮᱭᱟᱜ ᱵᱷᱤᱰᱤᱭᱳ ᱨᱮᱠᱚᱨᱰᱚᱜ ᱠᱟᱱᱟ, ᱥᱚᱢᱤ MI 4K drone. ᱛᱚ ᱚᱱᱟ ᱫᱚ 4K quality ᱨᱮᱭᱟᱜ ᱵᱷᱤᱰᱤᱭᱳ ᱨᱮᱠᱚᱨᱰᱚᱜᱼᱟ ᱟᱨ ᱚᱱᱟ ᱨᱮᱭᱟᱜ ᱚᱠᱟ ᱨᱮᱧᱡᱽ ᱠᱟᱱᱟ ᱚᱱᱟ ᱦᱚᱸ ᱟᱹᱰᱤ ᱞᱟᱹᱴᱩ ᱜᱮᱭᱟ᱾ ᱛᱚ ᱚᱱᱟ ᱫᱚ ᱚᱠᱚᱭ ᱛᱷᱚᱲᱟ ᱮᱠᱥᱯᱟᱨᱴ ᱢᱟᱪᱷᱟ ᱜᱮᱭᱟ ᱰᱨᱳᱱ ᱩᱰᱟᱹᱣ ᱨᱮ, ᱩᱱᱠᱩ ᱠᱚ ᱚᱱᱟ ᱠᱚ ᱩᱰᱟᱹᱣ ᱫᱟᱲᱮᱭᱟᱜᱼᱟ᱾ 38,000 ᱠᱷᱚᱱ ᱥᱴᱟᱨᱴ ᱠᱟᱱᱟ ᱟᱨ 38,000 ᱨᱮ ᱥᱚᱢᱤ ᱨᱮᱭᱟᱜ X8 SE drone ᱧᱟᱢᱚᱜᱼᱟ᱾ ᱟᱨ 50,000 ᱦᱟᱹᱵᱤᱡ ᱛᱮᱜᱮ ᱥᱚᱢᱤ ᱨᱮᱭᱟᱜ ᱡᱟᱦᱟᱸᱴᱟᱜ ᱜᱮ ᱰᱨᱳᱱ ᱠᱤᱨᱤᱧᱟ, ᱠᱤᱨᱤᱧ ᱫᱟᱲᱮᱭᱟᱜ ᱟᱢ, ᱧᱟᱢᱚᱜᱼᱟ᱾ ᱚᱱᱟ ᱠᱷᱚᱡ ᱵᱟᱫᱽ ᱨᱮ ᱦᱩᱭᱩᱜ ᱠᱟᱱᱟ ᱣᱟᱨᱞᱰ ᱨᱮ ᱡᱚᱛᱚ ᱠᱷᱚᱡ ᱯᱷᱮᱢᱟᱥ ᱠᱳᱢᱯᱟᱱᱤ DJI᱾ DJI ᱥᱟᱶ ᱫᱚ ᱡᱟᱦᱟᱸᱴᱟᱜ ᱰᱨᱳᱱ ᱠᱳᱢᱯᱟᱱᱤ ᱜᱮ ᱱᱤᱛ ᱦᱟᱹᱵᱤᱡ ᱵᱟᱠᱚ ᱠᱚᱢᱯᱤᱴᱤᱥᱚᱱ ᱫᱟᱲᱮ ᱠᱟᱣᱫᱟ, ᱥᱮ DJI ᱞᱮᱠᱟ ᱢᱚᱡᱽ ᱠᱳᱣᱟᱞᱤᱴᱤ ᱨᱮᱭᱟᱜ ᱰᱨᱳᱱ ᱫᱚ ᱱᱤᱛ ᱦᱟᱹᱵᱤᱡ ᱵᱟᱠᱚ ᱵᱮᱱᱟᱣ ᱠᱟᱫᱟ᱾ ᱢᱮᱱᱠᱷᱟᱱ ᱚᱱᱟ ᱨᱮᱭᱟᱜ ᱫᱟᱢ ᱦᱚᱸ ᱟᱹᱰᱤ ᱰᱷᱮᱨ ᱦᱚᱸ ᱢᱮᱱᱟᱜᱼᱟ, ᱠᱚᱢ ᱦᱚᱸ ᱢᱮᱱᱟᱜᱼᱟ, ᱡᱮᱭᱥᱮ ᱠᱳᱣᱟᱞᱤᱴᱤ ᱛᱮᱭᱥᱮ ᱚᱱᱟ ᱨᱮᱭᱟᱜ ᱫᱟᱢ ᱢᱮᱱᱟᱜᱼᱟ᱾ ᱛᱚ DJI ᱨᱮ ᱪᱮᱫ ᱪᱮᱫ ᱠᱚ ᱰᱨᱳᱱ ᱦᱩᱭ ᱫᱟᱲᱮᱭᱟᱜᱼᱟ? DJI ᱨᱮ ᱥᱯᱟᱨᱠ ᱦᱩᱭ ᱫᱟᱲᱮᱭᱟᱜᱼᱟ, ᱢᱮᱵᱷᱤᱠ ᱦᱩᱭ ᱫᱟᱲᱮᱭᱟᱜᱼᱟ, ᱢᱮᱵᱷᱤᱠ ᱢᱤᱱᱤ, ᱱᱚᱣᱟ ᱠᱚ ᱰᱨᱳᱱ ᱧᱟᱢᱚᱜ ᱠᱟᱱᱟ ᱠᱟᱹᱴᱤᱡ ᱢᱟᱪᱷᱟ ᱥᱟᱭᱤᱡᱽ ᱨᱮ᱾ ᱢᱮᱱᱠᱷᱟᱱ ᱡᱟᱦᱟᱸᱭ ᱞᱟᱹᱴᱩ ᱮᱠᱫᱚᱢ 4K quality ᱨᱮᱭᱟᱜ ᱵᱷᱤᱰᱤᱭᱳ ᱨᱮᱠᱚᱨᱰ ᱮ ᱢᱮᱱ ᱮᱫᱟ ᱟᱨ ᱥᱮ ᱯᱨᱚᱯᱷᱮᱥᱚᱱᱟᱞ ᱰᱨᱳᱱ ᱠᱤᱨᱤᱧ ᱮ ᱢᱮᱱ ᱮᱫᱟ, ᱛᱚ ᱚᱱᱠᱟᱱ ᱦᱚᱲ ᱞᱟᱹᱜᱤᱫ ᱫᱚ DJI ᱨᱮᱭᱟᱜ ᱰᱨᱳᱱ ᱧᱟᱢᱚᱜ ᱠᱟᱱᱟ ᱯᱷᱮᱱᱴᱚᱢ 4 ᱯᱨᱳ᱾ ᱛᱚ ᱚᱱᱟ ᱠᱚ ᱰᱨᱳᱱ ᱫᱚ ᱛᱷᱚᱲᱟ ᱞᱟᱹᱴᱩ ᱢᱟᱪᱷᱟ ᱜᱮᱭᱟ᱾ ᱯᱷᱮᱱᱴᱚᱢ 4 ᱯᱨᱳ ᱫᱚ ᱞᱟᱹᱴᱩ ᱢᱟᱪᱷᱟ, ᱚᱠᱚᱭ ᱰᱨᱳᱱ ᱠᱚ ᱩᱰᱟᱹᱣ ᱮᱫᱟ ᱥᱮ ᱵᱷᱤᱰᱤᱭᱳ ᱠᱮᱢᱮᱨᱟ ᱨᱮ ᱡᱟᱫᱟ ᱮᱠᱥᱯᱟᱨᱴ ᱢᱮᱱᱟᱜ ᱠᱚᱣᱟ, ᱩᱱᱠᱩ ᱠᱚ ᱞᱟᱹᱜᱤᱫ ᱠᱟᱱᱟ᱾ ᱢᱮᱱᱠᱷᱟᱱ ᱡᱟᱦᱟᱸᱭ ᱵᱤᱜᱤᱱᱟᱨᱥ ᱠᱟᱱᱟ, ᱩᱱᱠᱩ ᱞᱟᱹᱜᱤᱫ ᱦᱚᱸ ᱢᱩᱪᱟᱹᱫ ᱨᱮ ᱵᱷᱤᱰᱤᱭᱳ ᱨᱮᱭᱟᱜ ᱢᱩᱪᱟᱹᱫ ᱥᱮᱫ ᱨᱮ ᱱᱟᱦᱟᱜ ᱤᱧ ᱞᱟᱹᱭᱟ ᱵᱤᱜᱤᱱᱟᱨᱥ ᱞᱟᱹᱜᱤᱫ ᱪᱮᱫ ᱪᱮᱫ ᱠᱚ ᱪᱤᱠᱟᱹᱭ ᱦᱩᱭᱩᱜᱼᱟ ᱟᱨ ᱪᱮᱫ ᱪᱮᱫ ᱠᱚ ᱰᱨᱳᱱ ᱢᱚᱡᱟ᱾ DJI ᱨᱮᱭᱟᱜ ᱦᱚᱸ ᱠᱚᱢ ᱥᱮ ᱠᱚᱢ ᱢᱚᱡᱽ ᱢᱟᱪᱷᱟ ᱰᱨᱳᱱ ᱮᱢ ᱠᱤᱨᱤᱧ ᱠᱷᱟᱡ ᱫᱚ 38,000 ᱟᱥᱯᱟᱥ ᱠᱷᱚᱡ ᱥᱴᱟᱨᱴ ᱢᱮᱱᱟᱜᱼᱟ ᱟᱨ 1,20,000 ᱦᱟᱹᱵᱤᱡ ᱛᱮᱜᱮ ᱯᱨᱚᱯᱷᱮᱥᱚᱱᱟᱞ ᱰᱨᱳᱱ ᱮᱢ ᱠᱤᱨᱤᱧ ᱫᱟᱲᱮᱭᱟᱜᱼᱟ, ᱚᱱᱟ ᱨᱮᱧᱡᱽ ᱨᱮ ᱢᱮᱱᱟᱜᱼᱟ᱾ ᱛᱚ ᱱᱤᱛ ᱵᱚᱱ ᱜᱟᱞᱢᱟᱨᱟᱣᱟ ᱰᱨᱳᱱ ᱚᱠᱟ ᱠᱷᱚᱡ ᱠᱤᱨᱤᱧ ᱡᱟᱹᱨᱩᱲᱟ᱾ ᱯᱟᱹᱦᱤᱞ ᱠᱟᱛᱷᱟ ᱫᱚ ᱠᱟᱱᱟ, ᱰᱨᱳᱱ ᱠᱤᱨᱤᱧ ᱢᱟᱲᱟᱝ ᱨᱮ ᱵᱟᱰᱟᱭ ᱡᱟᱹᱨᱩᱲᱟ ᱡᱮ ᱰᱨᱳᱱ ᱟᱢ ᱯᱟᱹᱦᱤᱞᱟᱜ ᱟᱢ ᱥᱩᱨ ᱨᱮ ᱚᱠᱟ ᱴᱷᱮᱡ ᱰᱨᱳᱱ ᱨᱮᱭᱟᱜ ᱢᱟᱨᱠᱮᱴ ᱢᱮᱱᱟᱜᱼᱟ, ᱚᱱᱟ ᱞᱳᱠᱟᱞ ᱢᱟᱨᱠᱮᱴ ᱨᱮᱜᱮ ᱞᱟᱦᱟ ᱯᱟᱛᱟ ᱞᱟᱜᱟᱣ ᱡᱟᱹᱨᱩᱲ ᱠᱟᱱᱟ ᱡᱮ ᱰᱨᱳᱱ ᱨᱮᱭᱟᱜ ᱛᱤᱱᱟᱹᱜ ᱯᱨᱟᱭᱤᱥ ᱠᱟᱱᱟ᱾ ᱤᱱᱟᱹ ᱠᱟᱛᱮ ᱡᱩᱫᱤ ᱞᱳᱠᱟᱞ ᱢᱟᱨᱠᱮᱴ ᱨᱮ ᱵᱟᱝ ᱧᱟᱢᱚᱜ ᱠᱟᱱ ᱠᱷᱟᱡ, ᱛᱚ ᱞᱳᱠᱟᱞ ᱢᱟᱨᱠᱮᱴ ᱫᱚ ᱪᱮᱫ ᱞᱮᱠᱟᱱᱟᱜ ᱢᱮᱛᱟᱜ ᱠᱮᱭᱟ? ᱱᱚᱣᱟ ᱫᱚ ᱟᱹᱰᱤ ᱞᱳᱠᱟᱞ ᱢᱟᱨᱠᱮᱴ ᱨᱮᱫᱚ ᱵᱟᱝ ᱧᱟᱢᱚᱜᱼᱟ, ᱛᱷᱚᱲᱟ ᱞᱟᱹᱴᱩ ᱢᱟᱪᱷᱟ ᱥᱚᱦᱚᱨ ᱨᱮᱜᱮ, ᱡᱮᱭᱥᱮ ᱠᱳᱞᱠᱟᱛᱟ ᱦᱩᱭᱱᱟ, ᱟᱵᱚ ᱡᱷᱟᱲᱠᱷᱚᱸᱰ ᱨᱮᱫᱚ ᱨᱟᱸᱪᱤ ᱨᱮ ᱦᱩᱭᱱᱟ, ᱱᱚᱣᱟ ᱠᱚᱨᱮ ᱰᱨᱳᱱ ᱧᱟᱢ ᱫᱟᱲᱮᱭᱟᱜᱼᱟ᱾ ᱛᱚ ᱚᱱᱠᱟᱱ ᱴᱷᱮᱡ ᱠᱚᱱᱴᱮᱠᱴ ᱢᱟᱲᱟᱝ ᱦᱩᱭᱩᱜᱼᱟ᱾ ᱟᱨ ᱤᱧ ᱢᱮᱱ ᱠᱮᱭᱟ, ᱪᱮᱫᱟᱜ ᱚᱱᱠᱟᱱ ᱴᱷᱮᱡ ᱠᱚᱱᱴᱮᱠᱴ ᱢᱟᱲᱟᱝ ᱦᱩᱭᱩᱜᱼᱟ ᱥᱮ ᱞᱳᱠᱟᱞ ᱢᱟᱨᱠᱮᱴ ᱨᱮ ᱪᱮᱫᱟᱜ ᱡᱟᱫᱟ ᱤᱧ ᱪᱟᱞᱟᱜ ᱨᱮᱭᱟᱜ ᱤᱧ ᱢᱮᱛᱟ ᱯᱮ ᱠᱟᱱᱟ? ᱚᱱᱟ ᱨᱮᱭᱟᱜ ᱢᱤᱫᱴᱟᱝ ᱤᱭᱟᱹ ᱠᱟᱱᱟ, ᱚᱠᱟ ᱰᱨᱳᱱ ᱨᱮᱭᱟᱜ ᱣᱟᱨᱮᱱᱴᱤ ᱟᱨ ᱜᱟᱨᱮᱱᱴᱤ ᱛᱟᱦᱮᱱ ᱠᱟᱱᱟ, ᱚᱱᱟ ᱫᱚ ᱫᱚᱠᱟᱱ ᱠᱷᱚᱱ ᱧᱟᱢᱚᱜᱼᱟ᱾ ᱛᱚ ᱫᱚᱠᱟᱱ ᱠᱷᱚᱱ ᱡᱩᱫᱤᱢ ᱠᱤᱨᱤᱧ ᱞᱮᱠᱷᱟᱡ ᱫᱚ ᱚᱸᱰᱮ ᱟᱢ ᱡᱟᱦᱟᱸ ᱛᱤᱱ ᱜᱷᱟᱹᱲᱤᱡ ᱮᱢ ᱥᱮᱴᱮᱨ ᱫᱟᱲᱮᱭᱟᱜᱼᱟ, ᱥᱮ ᱡᱟᱦᱟᱱᱟᱜ ᱯᱨᱚᱵᱞᱮᱢ ᱦᱩᱭᱱᱟ ᱰᱨᱳᱱ ᱨᱮ, ᱟᱢ ᱚᱸᱰᱮᱢ ᱞᱟᱹᱭ ᱫᱟᱲᱮᱭᱟᱜᱼᱟ᱾ ᱤᱱᱟᱹ ᱠᱟᱛᱮ ᱥᱮᱠᱮᱱᱰ ᱚᱯᱥᱚᱱ ᱛᱟᱦᱮᱱ ᱠᱟᱱᱟ, ᱡᱩᱫᱤ ᱰᱨᱳᱱ ᱵᱟᱝ ᱧᱟᱢᱚᱜ ᱠᱟᱱ ᱠᱷᱟᱡ ᱞᱳᱠᱟᱞ ᱢᱟᱨᱠᱮᱴ ᱨᱮ, ᱛᱚ ᱤ-ᱠᱚᱢᱟᱨᱥ ᱣᱮᱵᱥᱟᱭᱤᱴ ᱨᱮ ᱥᱮᱱ ᱠᱟᱛᱮᱢ ᱠᱤᱨᱤᱧ ᱫᱟᱲᱮᱭᱟᱜᱼᱟ, ᱡᱮᱭᱥᱮ ᱯᱷᱞᱤᱯᱠᱟᱨᱴ, ᱤᱱᱰᱤᱭᱟ ᱢᱟᱨᱴ ᱥᱮ ᱮᱢᱟᱡᱚᱱ ᱨᱮ᱾ ᱢᱮᱱᱠᱷᱟᱱ ᱱᱚᱣᱟ ᱠᱚᱨᱮ ᱚᱠᱟ ᱰᱨᱳᱱ ᱨᱮᱭᱟᱜ ᱨᱮᱴ ᱠᱟᱱᱟ, ᱟᱹᱰᱤ ᱦᱟᱭ ᱦᱚᱸ ᱛᱟᱦᱮᱱ ᱠᱟᱱᱟ᱾ ᱚᱱᱟ ᱤᱭᱟᱹᱛᱮ ᱡᱟᱫᱟ ᱵᱟᱹᱧ ᱨᱤᱠᱚᱢᱮᱱᱰ ᱟᱯᱮᱭᱟ ᱡᱮ ᱤ-ᱠᱚᱢᱟᱨᱥ ᱣᱮᱵᱥᱟᱭᱤᱴ ᱠᱷᱚᱱ ᱠᱤᱨᱤᱧ ᱯᱮ᱾ ᱟᱹᱰᱤ ᱮᱢᱟᱨᱡᱮᱱᱥᱤ ᱨᱮᱜᱮ ᱤ-ᱠᱚᱢᱟᱨᱥ ᱣᱮᱵᱥᱟᱭᱤᱴ ᱨᱮ ᱠᱤᱨᱤᱧ ᱛᱟᱵᱚᱱ ᱯᱮ, ᱡᱩᱫᱤ ᱵᱟᱝ ᱧᱟᱢᱚᱜ ᱠᱟᱱ ᱠᱷᱟᱡ ᱞᱳᱠᱟᱞ ᱨᱮ ᱰᱨᱳᱱ᱾ ᱛᱚᱵᱮ ᱤᱱᱟᱹ ᱠᱟᱛᱮ ᱛᱮᱥᱟᱨᱟᱜ ᱠᱟᱛᱷᱟ ᱵᱚᱱ ᱜᱟᱞᱢᱟᱨᱟᱣᱟ ᱡᱮ ᱵᱤᱜᱤᱱᱟᱨᱥ ᱠᱚ ᱞᱟᱹᱜᱤᱫ ᱚᱠᱟᱴᱟᱜ ᱰᱨᱳᱱ ᱢᱚᱡᱟ? ᱵᱤᱜᱤᱱᱟᱨᱥ ᱠᱚ ᱞᱟᱹᱜᱤᱫ ᱤᱧ ᱢᱮᱱ ᱠᱮᱭᱟ, ᱨᱮᱥᱤᱝ ᱰᱨᱳᱱ ᱠᱤᱨᱤᱧ ᱛᱟᱵᱚᱱ ᱯᱮ᱾ ᱩᱰᱟᱹᱣ ᱛᱮ ᱨᱮᱥᱤᱝ ᱰᱨᱳᱱ ᱫᱚ ᱠᱚᱱᱴᱨᱳᱞ ᱛᱷᱚᱲᱟ ᱢᱩᱥᱠᱤᱞ ᱧᱚᱜ ᱜᱮᱭᱟ, ᱢᱮᱱᱠᱷᱟᱱ ᱤᱧ ᱧᱮᱞ ᱦᱚᱪᱚ ᱯᱮᱭᱟ, ᱢᱤᱫᱴᱟᱝ ᱨᱮᱥᱤᱝ ᱰᱨᱳᱱ ᱤᱧ ᱴᱷᱮᱱ ᱦᱚᱸ ᱢᱮᱱᱟᱜᱼᱟ᱾ ᱱᱚᱝᱠᱟᱱᱟᱜ ᱨᱮᱥᱤᱝ ᱰᱨᱳᱱ ᱯᱮ ᱠᱤᱨᱤᱧ ᱫᱟᱲᱮᱭᱟᱜᱼᱟ ᱵᱤᱜᱤᱱᱟᱨᱥ ᱠᱚ᱾ ᱛᱚ ᱱᱚᱝᱠᱟᱱᱟᱜ ᱰᱨᱳᱱ ᱫᱚ ᱪᱮᱫ ᱠᱟᱱᱟ, ᱛᱷᱚᱲᱟ ᱠᱚᱱᱴᱨᱳᱞ ᱨᱮᱫᱚ ᱢᱩᱥᱠᱤᱞ ᱢᱮᱱᱟᱜ ᱜᱮᱭᱟ, ᱢᱮᱱᱠᱷᱟᱱ ᱠᱨᱮᱥ ᱨᱮᱦᱚᱸ ᱡᱟᱦᱟᱱ ᱫᱤᱠᱠᱟᱛ ᱵᱟᱹᱱᱩᱜᱼᱟ᱾ ᱱᱚᱣᱟ ᱠᱨᱮᱥ ᱨᱮᱦᱚᱸ ᱥᱮ ᱵᱟᱹᱲᱤᱡᱚᱜ ᱨᱮᱦᱚᱸ ᱡᱟᱦᱟᱱ ᱠᱷᱟᱥ ᱯᱨᱚᱵᱞᱮᱢ ᱵᱟᱹᱱᱩᱜᱼᱟ᱾ ᱚᱱᱟ ᱤᱭᱟᱹ ᱫᱚ ᱱᱚᱝᱠᱟᱱᱟᱜ ᱯᱮ ᱠᱤᱨᱤᱧ ᱫᱟᱲᱮᱭᱟᱜᱼᱟ᱾ ᱟᱨ ᱨᱮᱥᱤᱝ ᱰᱨᱳᱱ ᱨᱮᱦᱚᱸ ᱟᱭᱢᱟ ᱠᱳᱢᱯᱟᱱᱤ ᱢᱮᱱᱟᱜᱼᱟ, ᱥᱟᱫᱷᱟᱨᱚᱱ ᱠᱳᱢᱯᱟᱱᱤ ᱠᱟᱱᱟ ᱱᱚᱣᱟ, ᱤᱧ ᱚᱠᱟᱧ ᱧᱮᱞ ᱦᱚᱪᱚ ᱠᱮᱫ ᱯᱮ ᱱᱚᱣᱟ, ᱤᱧ ᱦᱚᱸ ᱱᱤᱭᱟᱹ ᱛᱮᱜᱮᱧ ᱩᱰᱟᱹᱣ ᱪᱮᱫ ᱠᱟᱫᱟ᱾ ᱟᱨ ᱤᱱᱟᱹ ᱠᱟᱛᱮ DJI ᱨᱮᱭᱟᱜ ᱨᱮᱥᱤᱝ ᱰᱨᱳᱱ ᱧᱟᱢᱚᱜ ᱠᱟᱱᱟ, ᱟᱹᱰᱤ ᱪᱮᱦᱨᱟ ᱰᱨᱳᱱ ᱠᱟᱱᱟ᱾ ᱚᱱᱟ ᱞᱟᱜᱽᱵᱷᱟᱜᱽ ᱤ-ᱠᱚᱢᱟᱨᱥ ᱣᱮᱵᱥᱟᱭᱤᱴ ᱨᱮ 9000 ᱠᱷᱚᱱ 11,500 ᱵᱷᱤᱛᱨᱤ ᱛᱮ ᱧᱟᱢᱚᱜᱼᱟ᱾ DJI ᱴᱮᱞᱳ, ᱚᱱᱟ ᱯᱮ ᱠᱤᱨᱤᱧ ᱫᱟᱲᱮᱭᱟᱜᱼᱟ᱾ ᱚᱱᱟᱨᱮ 5 ᱢᱮᱜᱟ ᱯᱤᱠᱥᱮᱞ ᱠᱮᱢᱮᱨᱟ ᱦᱚᱸ ᱢᱮᱱᱟᱜᱼᱟ ᱟᱨ ᱟᱭᱢᱟ ᱞᱮᱠᱟᱱᱟᱜ ᱥᱮᱱᱥᱚᱨ ᱢᱮᱱᱟᱜᱼᱟ᱾ ᱦᱮᱱᱰ ᱞᱮᱱᱰᱤᱝ ᱞᱟᱹᱜᱤᱫ ᱦᱚᱸ ᱚᱱᱟᱨᱮ ᱥᱮᱱᱥᱚᱨ ᱠᱚ ᱮᱢ ᱠᱟᱣᱫᱟ, ᱛᱚ ᱚᱱᱟ ᱯᱮ ᱠᱤᱨᱤᱧ ᱫᱟᱲᱮᱭᱟᱜᱼᱟ᱾ ᱤᱱᱟᱹ ᱠᱟᱛᱮ ᱮᱴᱟᱜ ᱠᱳᱢᱯᱟᱱᱤ ᱨᱮᱭᱟᱜ ᱦᱚᱸ ᱰᱨᱳᱱ ᱧᱟᱢᱚᱜ ᱠᱟᱱᱟ, ᱢᱮᱱᱠᱷᱟᱱ ᱚᱱᱟ ᱠᱚᱫᱚ ᱥᱴᱮᱵᱚᱞ ᱵᱟᱭ ᱯᱷᱞᱟᱭᱟ᱾ ᱢᱮᱱᱠᱷᱟᱱ DJI ᱨᱮᱭᱟᱜ ᱜᱮ ᱨᱮᱥᱤᱝ ᱰᱨᱳᱱ ᱚᱠᱟ DJI ᱴᱮᱞᱳ ᱠᱟᱱᱟ, ᱚᱱᱟ ᱫᱚ ᱥᱴᱮᱵᱚᱞ ᱯᱷᱞᱟᱭᱟ᱾ ᱚᱱᱟᱨᱮ ᱡᱟᱦᱟᱱᱟᱜ ᱦᱟᱱᱛᱮ ᱱᱟᱛᱮ ᱦᱚᱭᱛᱮ ᱵᱟᱝ ᱚᱴᱟᱝᱚᱜᱼᱟ, ᱟᱹᱰᱤ ᱡᱟᱫᱟ ᱵᱟᱝ ᱦᱟᱱᱛᱮ ᱱᱟᱛᱮ᱾ ᱟᱨ ᱚᱠᱟ ᱮᱴᱟᱜ ᱠᱳᱢᱯᱟᱱᱤ ᱨᱮᱭᱟᱜ ᱨᱮᱥᱤᱝ ᱰᱨᱳᱱ ᱧᱟᱢᱚᱜ ᱠᱟᱱᱟ, ᱚᱱᱟ ᱫᱚ ᱦᱚᱭ ᱛᱮᱦᱚᱸ ᱟᱹᱰᱤ ᱩᱥᱟᱹᱨᱟ ᱦᱟᱱᱛᱮ ᱱᱟᱛᱮ ᱠᱟᱱᱟ᱾ ᱴᱷᱤᱠ ᱜᱮᱭᱟ, ᱛᱚ ᱟᱯᱮ ᱯᱮ ᱠᱤᱨᱤᱧ ᱠᱷᱟᱡ ᱤ-ᱠᱚᱢᱟᱨᱥ ᱣᱮᱵᱥᱟᱭᱤᱴ ᱯᱮ ᱥᱮᱱ ᱫᱟᱲᱮᱭᱟᱜᱼᱟ, ᱢᱮᱱᱠᱷᱟᱱ DJI ᱴᱮᱞᱳ ᱨᱮᱭᱟᱜ ᱚᱠᱟ ᱫᱟᱢ ᱠᱟᱱᱟ, ᱛᱚ ᱢᱟᱨᱠᱮᱴ ᱨᱮ ᱥᱮ ᱚᱱᱠᱟᱱᱟᱜ ᱥᱳᱨᱩᱢ ᱠᱚᱨᱮ ᱟᱜᱟᱞ ᱵᱟᱜᱟᱞ ᱨᱮ ᱡᱟᱦᱟᱸ ᱨᱮ ᱰᱨᱳᱱ ᱥᱳᱨᱩᱢ ᱢᱮᱱᱟᱜᱼᱟ, ᱚᱱᱠᱟᱱ ᱴᱷᱮᱱ ᱯᱮ ᱠᱤᱨᱤᱧ ᱛᱟᱵᱚᱱ ᱠᱷᱟᱡ ᱡᱟᱫᱟ ᱫᱟᱢ ᱫᱚ ᱵᱟᱹᱱᱩᱜᱼᱟ ᱚᱱᱟ ᱨᱮᱭᱟᱜ, 7,500 ᱠᱷᱚᱱ 8,500 ᱵᱷᱤᱛᱨᱤ ᱨᱮᱜᱮ ᱧᱟᱢᱚᱜᱼᱟ DJI ᱴᱮᱞᱳ᱾ ᱛᱚ ᱤᱧ ᱫᱚ ᱦᱟᱢᱮᱥᱟᱧ ᱢᱮᱛᱟ ᱯᱮᱭᱟ, ᱡᱩᱫᱤ ᱨᱮᱥᱤᱝ ᱰᱨᱳᱱ ᱜᱮ ᱩᱰᱟᱹᱣ ᱯᱮ, ᱪᱮᱫ ᱞᱟᱹᱜᱤᱫ ᱫᱚ ᱨᱮᱥᱤᱝ ᱰᱨᱳᱱ ᱜᱮ ᱩᱰᱟᱹᱣ ᱛᱟᱵᱚᱱ ᱯᱮ, ᱟᱨ ᱨᱮᱥᱤᱝ ᱰᱨᱳᱱ ᱩᱰᱟᱹᱣ ᱪᱮᱫ ᱞᱟᱹᱜᱤᱫ ᱜᱮ ᱠᱩᱨᱩᱢᱩᱴᱩᱭ ᱯᱮ᱾ ᱟᱨ ᱨᱮᱥᱤᱝ ᱰᱨᱳᱱ ᱯᱮ ᱠᱤᱨᱤᱧ ᱠᱷᱟᱡ ᱫᱚ ᱮᱭᱥᱮ 1000-2000 ᱵᱷᱤᱛᱨᱤ ᱨᱮ ᱧᱟᱢᱚᱜ ᱠᱟᱱᱟ, 1800 ᱠᱷᱚᱱ 2200 ᱵᱷᱤᱛᱨᱤ ᱨᱮ ᱨᱮᱥᱤᱝ ᱰᱨᱳᱱ ᱧᱟᱢᱚᱜᱼᱟ, ᱦᱟᱞᱠᱟ ᱣᱟᱞᱟ, ᱚᱱᱟ ᱯᱮ ᱩᱰᱟᱹᱣ ᱫᱟᱲᱮᱭᱟᱜᱼᱟ᱾ ᱢᱮᱱᱠᱷᱟᱱ DJI ᱴᱮᱞᱳ ᱨᱮ ᱡᱩᱫᱤ ᱯᱮ ᱯᱨᱮᱠᱴᱤᱥ ᱞᱮᱠᱷᱟᱡ ᱫᱚ ᱡᱟᱫᱟ ᱵᱮᱴᱟᱨ ᱦᱩᱭᱩᱜᱼᱟ, ᱞᱟᱹᱴᱩ ᱰᱨᱳᱱ ᱦᱚᱸᱯᱮ ᱩᱰᱟᱹᱣ ᱫᱟᱲᱮᱭᱟᱜᱼᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟ ᱜᱮ ᱟᱨ ᱱᱚᱰᱮ ᱦᱟᱹᱵᱤᱡ ᱜᱮ᱾ ᱛᱚ ᱟᱨᱦᱚᱸ ᱵᱚᱱ ᱧᱟᱯᱟᱢᱟ, ᱡᱟᱦᱟᱸᱴᱟᱜ ᱡᱩᱫᱤ ᱠᱩᱞᱤ ᱨᱮᱭᱟᱜ ᱢᱮᱱᱟᱜ ᱠᱷᱟᱡ ᱰᱨᱳᱱ ᱵᱟᱵᱚᱫ ᱨᱮ, ᱛᱚᱯᱮ ᱠᱩᱞᱤ ᱫᱟᱲᱮᱭᱟᱹᱧᱟ ᱟᱨ ᱤᱧᱤᱧ ᱠᱩᱨᱩᱢᱩᱴᱩᱭᱟ ᱟᱨᱦᱚᱸ ᱵᱷᱤᱰᱤᱭᱳ ᱟᱹᱜᱩ ᱠᱟᱛᱮ ᱟᱯᱮ ᱥᱟᱢᱟᱝ ᱨᱤᱧ ᱥᱮᱴᱮᱨᱚᱜᱼᱟ᱾ ᱛᱚ ᱛᱮᱦᱮᱧᱟᱜ ᱵᱷᱤᱰᱤᱭᱳ ᱨᱮᱫᱚ ᱱᱚᱰᱮ ᱦᱟᱹᱵᱤᱡ ᱜᱮ᱾ ᱢᱟ ᱛᱚᱵᱮ ᱥᱟᱱᱟᱢ ᱠᱚ ᱢᱩᱪᱟᱹᱫ ᱨᱮ ᱤᱧ ᱥᱮᱫ ᱠᱷᱚᱱ ᱟᱨᱦᱚᱸ ᱡᱚᱦᱟᱨ᱾